ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ, ᱤᱧ ᱜᱮ ᱞᱚᱵᱟᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱡᱟᱹᱱᱤᱡ, ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱥᱟᱱᱛᱟᱲ ᱟᱹᱫᱤᱵᱟᱹᱥᱤ ᱠᱚ ᱥᱟᱞᱟᱜ ᱡᱚᱯᱲᱟᱣ ᱟᱠᱟᱱ ᱠᱷᱚᱵᱚᱨ᱾ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱤᱭᱟᱹ ᱦᱩᱭᱩᱜ ᱠᱟᱱᱟ, ᱛᱮᱦᱮᱧ ᱦᱩᱭᱩᱜ ᱠᱟᱱᱟ ᱱᱚᱜᱼᱚᱭ ᱜᱚᱱᱚ ᱰᱮᱯᱩᱴᱮᱥᱚᱱ ᱦᱩᱭᱩᱜ ᱠᱟᱱᱟ, ᱱᱚᱜᱼᱚᱭ ᱯᱮ ᱧᱮᱞ ᱧᱟᱢᱮᱫ ᱛᱟᱵᱚᱱᱟ᱾ ᱱᱚᱜᱼᱚᱭ ᱦᱩᱭᱩᱜ ᱠᱟᱱᱟ ᱦᱩᱫᱤᱥ ᱴᱤᱵᱷᱤ ᱯᱟᱦᱴᱟ ᱠᱷᱚᱱ ᱥᱚᱨᱟᱥᱚᱨᱤ ᱛᱮᱦᱮᱧ ᱦᱩᱭᱩᱜ ᱠᱟᱱᱟ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱡᱟᱦᱟᱸ ᱰᱮᱯᱩᱴᱮᱥᱚᱱ ᱵᱤᱰᱤᱳ ᱚᱯᱷᱤᱥ ᱨᱮ ᱦᱚᱦᱚ ᱦᱩᱭ ᱠᱟᱱᱟ, ᱱᱚᱣᱟ ᱨᱮᱱᱟᱜ ᱪᱤᱛᱟᱹᱨ ᱜᱮᱯᱮ ᱧᱮᱞ ᱧᱟᱢᱮᱫ ᱛᱟᱵᱚᱱᱟ᱾ ভারত জাগাত মাঝি পারগানা মহলের বিজয় মিছিল দিকে দিকে ছড়িয়ে দিন। ভারত জাগাত মাঝি পারগানা মহলের বিজয় মিছিল দিকে দিকে ছড়িয়ে দিন। ᱱᱚᱜᱼᱚᱭ ᱯᱮ ᱧᱮᱞᱮᱫ ᱛᱟᱵᱚᱱᱟ, ᱤᱭᱟᱹ ᱦᱩᱭᱩᱜ ᱠᱟᱱᱟ, ᱢᱤᱪᱷᱤᱞ ᱦᱤᱡᱩᱜ ᱠᱟᱱᱟ᱾ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱱᱚᱣᱟ ᱦᱩᱭᱩᱜ ᱠᱟᱱᱟ, ᱢᱤᱪᱷᱤᱞ ᱦᱩᱭᱩᱜ ᱠᱟᱱᱟ, ᱱᱚᱜᱼᱚᱭ ᱯᱮ ᱧᱮᱞ ᱧᱟᱢᱮᱫ ᱛᱟᱵᱚᱱᱟ᱾ ᱢᱮᱢᱟᱨᱤ 2 ᱵᱞᱚᱠ ᱚᱯᱷᱤᱥ ᱨᱮ᱾ সরকারি প্রশাসনিক কাজে নিযুক্ত করা হয়েছে, তাদের উপর অন্যায় অত্যাচার করে চলবে না। এর বিরুদ্ধে ভারত জাগাত মাঝি পারগানা মহল লড়ছে, লড়বে। আদিবাসীদের চাষি মহল। ᱱᱚᱜᱼᱚᱭ ᱯᱮ ᱧᱮᱞ ᱧᱟᱢᱮᱫ ᱛᱟᱵᱚᱱᱟ, ᱢᱤᱪᱷᱤᱞ ᱦᱩᱭᱩᱜ ᱠᱟᱱᱟ, ᱜᱚᱱᱚ ᱰᱮᱯᱩᱴᱮᱥᱚᱱ ᱦᱩᱭᱩᱜ ᱠᱟᱱᱟ᱾ ᱢᱮᱢᱟᱨᱤ 2 ᱟᱹᱰᱤ ᱜᱚᱴᱟᱝ ᱫᱟᱹᱵᱤ ᱥᱟᱢᱟᱝ ᱨᱮ ᱫᱚᱦᱚ ᱠᱟᱛᱮ᱾ ᱟᱹᱰᱤ ᱜᱚᱴᱟᱝ ᱫᱟᱹᱵᱤ ᱥᱟᱢᱟᱝ ᱨᱮ ᱫᱚᱦᱚ ᱠᱟᱛᱮ ᱦᱩᱭᱩᱜ ᱠᱟᱱᱟ ᱢᱤᱪᱷᱤᱞ ᱦᱩᱭᱩᱜ᱾ ᱱᱚᱜᱼᱚᱭ ᱯᱮ ᱧᱮᱞ ᱧᱟᱢᱮᱫ ᱛᱟᱵᱚᱱᱟ᱾ ᱥᱟᱱᱟᱢ ᱢᱟᱹᱡᱷᱤ ᱵᱟᱵᱟ ᱠᱚᱣᱟᱜ ᱡᱩᱢᱤᱫ ᱫᱟᱲᱮ ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱱᱚᱜᱼᱚᱭ ᱢᱮᱢᱟᱨᱤ 2 ᱵᱞᱚᱠ ᱚᱯᱷᱤᱥ ᱨᱮ ᱵᱤᱰᱤᱳ ᱴᱷᱮᱱ ᱰᱮᱯᱩᱴᱮᱥᱚᱱ, ᱟᱹᱰᱤ ᱜᱚᱴᱟᱝ ᱫᱟᱹᱵᱤ ᱥᱟᱢᱟᱝ ᱨᱮ ᱫᱚᱦᱚ ᱠᱟᱛᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱟᱦᱮᱨ ᱟᱭᱳ ᱦᱤᱛᱠᱟᱹᱨ, ᱵᱤᱨ ᱵᱟᱱᱴᱟ ᱥᱤᱫᱩ ᱠᱟᱹᱱᱦᱩ᱾ ᱦᱚᱞᱟ 19ᱥᱮ ᱰᱤᱥᱮᱢᱵᱚᱨ 2023, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱮᱢᱟᱨᱤ 2 ᱢᱩᱞᱩᱠ ᱠᱚᱢᱩᱴᱟ ᱦᱚᱦᱚᱛᱮ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱨᱫᱷᱚᱢᱟᱱ ᱡᱮᱞᱟ ᱠᱚᱢᱩᱴᱟ ᱜᱚᱲᱚ ᱜᱚᱯᱚᱲᱚ ᱛᱮ ᱢᱮᱢᱟᱨᱤ 2 ᱵᱞᱚᱠ ᱩᱱᱱᱚᱭᱚᱱ ᱟᱫᱷᱤᱠᱟᱨᱤᱠ ᱴᱷᱮᱱ 17 ᱫᱚᱯᱷᱟ ᱫᱟᱹᱵᱤ ᱥᱟᱢᱟᱝ ᱨᱮ ᱫᱚᱦᱚ ᱠᱟᱛᱮ ᱢᱤᱫ ᱢᱟᱨᱟᱝ ᱜᱚᱱᱚ ᱰᱮᱯᱩᱴᱮᱥᱚᱱ ᱠᱚ ᱥᱟᱹᱛ ᱥᱟᱯᱲᱟᱣ ᱠᱮᱫᱟ᱾ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱮᱫᱟ᱾ ᱵᱤᱰᱤᱳ ᱚᱯᱷᱤᱥ ᱨᱮᱱᱟᱜ ᱜᱮᱴ ᱵᱟᱝ ᱠᱷᱩᱞᱟᱹᱣ ᱛᱟᱦᱮᱱ ᱠᱷᱟᱹᱛᱤᱨ 2ᱴᱟ ᱠᱷᱚᱱ 2ᱴᱟ 50 ᱢᱤᱱᱤᱴ ᱫᱷᱟᱹᱵᱤᱡ ᱠᱟᱱᱞᱟ ᱵᱚᱨᱫᱷᱚᱢᱟᱱ ᱨᱳᱰ ᱫᱚ ᱵᱚᱱᱫᱚ ᱜᱮ ᱛᱟᱦᱮᱸ ᱠᱟᱱᱟ᱾ ᱚᱱᱟ ᱪᱮᱛᱟᱱ ᱨᱮᱜᱮ ᱡᱚᱢᱮᱞᱟᱭ ᱥᱮ ᱵᱚᱠᱛᱚᱵᱚ ᱠᱚᱫᱚ ᱦᱩᱭ ᱥᱟᱹᱛ ᱥᱟᱯᱲᱟᱜ ᱠᱟᱱ ᱛᱟᱦᱮᱸᱫ᱾ ᱚᱱᱟ ᱜᱚᱱᱚ ᱰᱮᱯᱩᱴᱮᱥᱚᱱ ᱨᱮ 17 ᱫᱚᱯᱷᱟ ᱫᱟᱹᱵᱤ ᱥᱟᱢᱟᱝ ᱨᱮ ᱫᱚᱦᱚ ᱠᱟᱛᱮ ᱫᱤᱨᱜᱷᱚᱠᱷᱚᱱ ᱵᱤᱰᱤᱳ ᱥᱟᱶᱛᱮ ᱠᱚ ᱨᱚᱯᱚᱲ ᱮᱱᱟ ᱟᱨ ᱫᱟᱹᱵᱤ ᱯᱚᱛᱨᱚ ᱠᱚ ᱪᱟᱞ ᱟᱫᱮᱭᱟ᱾ ᱱᱮᱛᱨᱤᱛᱵ ᱞᱮᱠᱟᱛᱮ ᱡᱮᱞᱟ ᱯᱟᱨᱜᱟᱱᱟ ᱵᱤᱡᱚᱭ ᱪᱚᱱᱫᱨᱚ ᱥᱚᱨᱮᱱ ᱥᱟᱶᱛᱮ ᱟᱭᱢᱟ ᱥᱩᱥᱟᱹᱨᱤᱭᱟᱹ ᱠᱚ ᱥᱚᱦᱚᱨ ᱥᱮᱴᱮᱨ ᱠᱚ ᱛᱟᱦᱮᱸ ᱠᱟᱱᱟ᱾ ᱫᱮᱞᱟ ᱮᱱᱠᱷᱟᱱ ᱜᱚᱱᱚ ᱰᱮᱯᱩᱴᱮᱥᱚᱱ ᱵᱟᱠᱷᱨᱟ ᱛᱮ ᱡᱮᱞᱟ ᱯᱟᱨᱜᱟᱱᱟ ᱵᱤᱡᱚᱭ ᱪᱚᱱᱫᱨᱚ ᱥᱚᱨᱮᱱ ᱪᱮᱫ ᱠᱚᱭ ᱞᱟᱹᱭ ᱟᱠᱟᱫᱟ, ᱚᱱᱟ ᱠᱟᱛᱷᱟ ᱠᱚᱜᱮ ᱱᱤᱛ ᱫᱚᱵᱚᱱ ᱟᱸᱡᱚᱢ ᱥᱟᱸᱜᱮ ᱞᱮᱜᱮ᱾ ᱡᱚᱦᱟᱨ ᱜᱮ, ᱦᱩᱫᱤᱥ ᱵᱷᱟᱨᱤ ᱯᱟᱦᱴᱟ ᱠᱷᱚᱱ ᱵᱤᱡᱚᱭ ᱵᱟᱹᱵᱩ, ᱡᱚᱦᱟᱨ ᱜᱮ ᱮᱢᱟᱢ ᱠᱟᱱᱟ᱾ ᱦᱮᱸ, ᱡᱚᱦᱟᱨ ᱜᱮ᱾ ᱛᱮᱦᱮᱧ ᱦᱩᱭᱩᱜ ᱠᱟᱱᱟ ᱟᱯᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱱᱚᱰᱮ ᱦᱩᱭᱩᱜ ᱠᱟᱱᱟ ᱰᱮᱯᱩᱴᱮᱥᱚᱱ ᱞᱟᱹᱜᱤᱫ ᱯᱮ ᱦᱮᱡ ᱟᱠᱟᱱᱟ ᱵᱟᱨᱦᱟᱴᱤ ᱵᱞᱚᱠ ᱨᱮ᱾ ᱟᱫᱚ ᱪᱮᱫ ᱪᱮᱫ ᱫᱟᱹᱵᱤ ᱥᱟᱠᱟᱢ ᱥᱟᱢᱟᱝ ᱨᱮ ᱫᱚᱦᱚ ᱠᱟᱛᱮ? ᱛᱚ ᱱᱚᱰᱮ ᱦᱮᱡ ᱦᱩᱭ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱨᱫᱷᱚᱢᱟᱱ ᱡᱮᱞᱟ ᱠᱚᱢᱤᱴᱤ ᱥᱟᱶᱛᱮ ᱢᱮᱢᱟᱨᱤ 2 ᱱᱚᱢᱵᱚᱨ ᱢᱩᱞᱩᱠ ᱠᱚᱢᱤᱴᱤ ᱯᱟᱦᱴᱟ ᱠᱷᱚᱱ᱾ ᱱᱚᱰᱮ ᱫᱚ ᱱᱚᱣᱟ ᱵᱟᱠᱷᱨᱟ ᱜᱮ ᱦᱮᱡ ᱦᱩᱭ ᱠᱟᱱᱟ, ᱟᱵᱚ ᱟᱹᱫᱤᱵᱟᱹᱥᱤ ᱠᱚ ᱪᱮᱛᱟᱱ ᱨᱮ ᱟᱹᱰᱤ ᱨᱚᱠᱚᱢ ᱨᱮᱡ ᱠᱚᱪᱞᱚᱱ ᱠᱚ ᱪᱟᱞᱟᱜ ᱠᱟᱱᱟ᱾ ᱡᱮᱞᱮᱠᱟ ᱢᱤᱫ ᱱᱟᱢᱵᱟᱨ ᱦᱩᱭᱩᱜ ᱠᱟᱱᱟ ᱟᱵᱚ ᱵᱟᱹᱫᱽ ᱦᱟᱥᱟ᱾ ᱵᱟᱹᱫᱽ ᱦᱟᱥᱟ ᱟᱵᱚᱨᱮᱱ ᱵᱚᱨᱜᱟᱫᱟᱨ ᱵᱟ ᱵᱷᱟᱜᱽ ᱪᱟᱹᱥᱤ ᱠᱚ ᱢᱮᱱᱟᱜ ᱠᱚᱣᱟ, ᱩᱱᱠᱩ ᱡᱳᱨᱯᱩᱨᱵᱚᱠ ᱠᱚ ᱨᱮᱡᱮᱫ ᱠᱚᱣᱟ ᱵᱤᱵᱷᱤᱱᱱᱚ ᱯᱨᱚᱪᱮᱥᱴᱟ ᱛᱟᱞᱟ᱾ ᱡᱮᱞᱮᱠᱟ ᱵᱚᱨᱜᱟ ᱥᱚᱫᱚᱨ ᱟᱛᱳ ᱨᱮᱦᱚᱸ ᱢᱤᱫᱴᱮᱱ ᱱᱚᱝᱠᱟᱱ ᱡᱮ ᱨᱮᱡᱮᱫ ᱠᱟᱱ ᱛᱟᱦᱮᱸᱫ ᱠᱚ, ᱚᱱᱟ ᱡᱤᱱᱤᱥ ᱟᱵᱚ ᱵᱚᱱ ᱨᱩᱠᱷᱟᱹᱣ ᱠᱟᱫᱟ᱾ ᱥᱟᱶ ᱥᱟᱶᱛᱮ ᱵᱚᱲᱚ ᱯᱚᱞᱟᱥᱚᱱ ᱨᱮ ᱱᱚᱝᱠᱟᱱ ᱟᱹᱫᱤᱵᱟᱹᱥᱤᱭᱟᱜ ᱡᱟᱦᱟᱸ ᱪᱟᱥᱡᱳᱜᱽᱜᱚ ᱡᱟᱭᱜᱟ, ᱚᱲᱟᱜ ᱨᱟᱹᱯᱩᱫ ᱠᱟᱛᱮ ᱚᱲᱟᱜ ᱮ ᱵᱮᱱᱟᱣ ᱛᱟᱦᱮᱸᱫ, ᱵᱮᱱᱟᱣ ᱦᱚᱪᱚᱭ ᱠᱟᱱ ᱛᱟᱦᱮᱸᱫ ᱢᱟᱹᱡᱷᱤ ᱨᱮᱱ ᱪᱮᱛᱟᱱ᱾ ᱟᱫᱚ ᱚᱱᱟ ᱦᱚᱸ ᱰᱤᱢᱟᱱᱰ ᱛᱟᱦᱮᱸ ᱠᱟᱱᱟ᱾ ᱟᱨ ᱚᱱᱟ ᱥᱟᱶ ᱥᱟᱶᱛᱮ ᱟᱵᱚ ᱟᱹᱫᱤᱵᱟᱹᱥᱤ ᱠᱚᱣᱟᱜ ᱡᱟᱦᱟᱸ ᱟᱹᱫᱤᱵᱟᱹᱥᱤ ᱥᱟᱱᱛᱟᱲ ᱠᱚ ᱞᱟᱹᱜᱤᱫ ᱡᱟᱦᱟᱸ ᱡᱟᱦᱮᱨ ᱛᱷᱟᱱ, ᱢᱟᱹᱡᱷᱤ ᱛᱷᱟᱱ ᱟᱨ ᱢᱟᱨᱜᱷᱟᱹᱴᱤ ᱠᱚ ᱢᱮᱱᱟᱜᱼᱟ, ᱱᱚᱣᱟ ᱠᱚ ᱡᱮᱱᱚ ᱜᱚᱵᱷᱢᱮᱱᱴ ᱡᱟᱦᱟᱸ ᱞᱮᱠᱟ ᱚᱨᱰᱟᱨ ᱥᱮ ᱚᱱᱟ ᱞᱮᱠᱟᱛᱮ ᱡᱮᱱᱚ ᱥᱚᱝᱨᱚᱠᱷᱚᱱ ᱦᱩᱭᱩᱜ, ᱥᱚᱝᱨᱚᱠᱷᱚᱱ ᱵᱟ ᱟᱵᱚᱣᱟᱜ ᱡᱮᱱᱚ ᱚᱨᱛᱷᱚ ᱵᱚᱨᱟᱫᱫᱚ ᱠᱟᱛᱮ ᱚᱱᱟ ᱠᱚ ᱛᱚᱛᱛᱟᱵᱚᱫᱷᱟᱱ ᱠᱟᱛᱮ ᱴᱷᱤᱠ ᱴᱷᱟᱠ ᱡᱮᱱᱚ ᱟᱵᱚᱣᱟᱜ 3 ᱱᱟᱢᱵᱟᱨ ᱨᱮ ᱛᱟᱦᱮᱱ ᱠᱟᱱᱟ ᱟᱵᱚ ᱟᱹᱫᱤᱵᱟᱹᱥᱤ ᱠᱚ ᱡᱮᱢᱚᱱ ᱞᱮᱠᱟ ᱟᱹᱫᱤᱵᱟᱹᱥᱤ ᱪᱟᱹᱠᱨᱤ ᱱᱚᱠᱨᱤ ᱨᱮᱵᱚᱱ ᱡᱚᱭᱮᱱᱚᱜ ᱠᱟᱱᱟ, ᱟᱵᱚ ᱥᱚᱝᱵᱤᱫᱷᱟᱱ ᱰᱚᱠᱴᱚᱨ ᱵᱤ ᱟᱨ ᱟᱢᱵᱮᱫᱠᱚᱨᱟᱜ ᱠᱟᱛᱷᱟ ᱞᱮᱠᱟᱛᱮ ᱥᱮ ᱩᱱᱤ ᱡᱟᱦᱟᱸᱭ ᱫᱚᱦᱚ ᱦᱚᱴᱚ ᱠᱟᱫᱟᱭ ᱪᱟᱹᱠᱨᱤ ᱱᱚᱠᱨᱤ ᱨᱮ ᱟᱵᱚ ᱡᱟᱹᱛ ᱛᱩᱞᱟᱹᱣ ᱠᱟᱛᱮ ᱠᱟᱛᱷᱟ ᱠᱚ ᱨᱚᱲ ᱮᱫᱟ᱾ ᱟᱵᱚᱨᱮᱱ ᱡᱮᱦᱮᱛᱩ ᱟᱹᱫᱤᱵᱟᱹᱥᱤ SC ST ᱢᱮᱱᱟᱜ ᱵᱚᱱᱟ ᱮᱵᱚᱝ ᱡᱚᱱᱚᱯᱨᱚᱛᱤᱱᱤᱫᱷᱤ ᱞᱮᱠᱟᱛᱮ ᱦᱚᱸ ᱟᱵᱚᱨᱮᱱ ᱦᱚᱲ ᱠᱚ ᱵᱤᱵᱷᱤᱱᱱᱚ ᱯᱨᱟᱱᱛᱚ ᱨᱮ ᱢᱮᱱᱟᱜ ᱠᱚ ᱛᱟᱵᱚᱱᱟ, ᱱᱚᱣᱟ ᱫᱚᱵᱚᱱ ᱵᱟᱲᱟᱭᱟ᱾ ᱠᱤᱱᱛᱩ ᱡᱩᱫᱤ ᱜᱚᱴᱟ ᱦᱤᱥᱟᱹᱵ ᱛᱮᱞᱮ ᱫᱚᱦᱚᱭᱮᱫ ᱠᱚ ᱠᱷᱟᱱ, ᱡᱟᱦᱟᱸ ᱟᱹᱨᱤ ᱨᱮᱱ ᱜᱮ, A ᱦᱳᱠ, B ᱦᱳᱠ, C ᱦᱳᱠ, ᱡᱟᱦᱟᱸᱭ ᱜᱮ ᱞᱟᱹᱭᱟ, ᱟᱫᱚ ᱟᱹᱫᱤᱵᱟᱹᱥᱤ ᱨᱮᱱ ᱟᱯᱮ ᱯᱮ ᱫᱚᱦᱚ ᱠᱚᱣᱟ ᱟᱨ ᱩᱱᱠᱩ ᱵᱟᱹᱲᱤᱡ ᱠᱟᱛᱷᱟ ᱯᱮ ᱨᱚᱲ ᱟᱠᱚᱣᱟ, ᱚᱱᱟ ᱟᱞᱮ ᱡᱟᱹᱛ ᱛᱩᱞᱟᱹᱣ ᱠᱟᱛᱮ ᱯᱮ ᱨᱚᱲ ᱠᱚᱣᱟ, ᱱᱚᱣᱟ ᱟᱞᱮ ᱵᱟᱞᱮ ᱵᱚᱨᱫᱟᱥᱛᱟ᱾ ᱟᱞᱮ ᱫᱚ ᱚᱠᱚᱭ ᱯᱚᱠᱠᱷᱚᱯᱟᱛᱤ ᱫᱚ ᱵᱟᱝ, ᱟᱹᱫᱤᱵᱟᱹᱥᱤ ᱨᱮ ᱚᱱᱱᱭᱟᱭ ᱦᱩᱭ ᱞᱮᱱᱠᱷᱟᱱ ᱱᱚᱣᱟ ᱵᱟᱠᱷᱨᱟ ᱛᱮ ᱱᱚᱣᱟ ᱦᱚᱸ ᱰᱤᱢᱟᱱᱰ ᱢᱮᱱᱟᱜᱼᱟ᱾ ᱟᱨ ᱢᱤᱫᱴᱮᱱ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱟᱹᱫᱤᱵᱟᱹᱥᱤ ᱠᱚᱣᱟᱜ, ST ᱠᱚᱣᱟᱜ ᱵᱤᱥᱮᱥ ᱠᱚᱨᱮ, ᱮᱵᱚᱝ SC ᱠᱚᱦᱚᱸ, ᱩᱱᱠᱩ ᱠᱚᱣᱟᱜ ᱡᱟᱦᱟᱸ ᱟᱹᱭᱫᱟᱹᱨ ᱢᱮᱱᱟᱜᱼᱟ, ᱢᱳᱣᱞᱤᱠ ᱚᱫᱷᱤᱠᱟᱨ ᱞᱮᱠᱟᱛᱮ ᱡᱟᱦᱟᱸ ᱰᱤᱢᱟᱱᱰ ᱠᱚ ᱢᱮᱱᱟᱜᱼᱟ, ᱟᱪᱪᱷᱟ, ᱛᱟᱨᱯᱚᱨᱮ ᱢᱮᱱᱟᱜᱼᱟ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱯᱳᱭᱞᱳ ᱯᱨᱟᱛᱷᱚᱢᱤᱠ ᱥᱛᱚᱨ ᱠᱷᱚᱱ ᱵᱤᱥᱥᱚᱵᱤᱫᱽᱫᱟᱞᱚᱭ ᱥᱛᱚᱨ ᱯᱚᱨᱡᱚᱱᱛᱚ ᱞᱟᱜᱟᱛᱟᱨ ᱯᱚᱴᱷᱚᱱ ᱯᱟᱴᱷᱚᱱ ᱪᱟᱞᱟᱜ, ᱵᱤᱥᱮᱥ ᱠᱚᱨᱮ ᱯᱨᱟᱛᱷᱚᱢᱤᱠ ᱠᱷᱚᱱ᱾ ᱟᱨ ᱚᱱᱟ ᱥᱟᱶ ᱥᱟᱶᱛᱮ ᱟᱵᱚ ᱯᱨᱚᱛᱤᱴᱤ ᱵᱞᱚᱠ ᱨᱮ ᱡᱮᱱᱚ ᱥᱟᱶᱛᱟᱞᱤ ᱢᱟᱫᱽᱫᱷᱚᱢ ᱛᱮ ᱢᱤᱫᱴᱮᱱ ᱦᱳᱥᱴᱮᱞ ᱠᱟᱢ ᱥᱠᱩᱞ ᱡᱮᱱᱚ ᱛᱮᱭᱟᱨᱚᱜ ᱢᱟ, ᱠᱟᱨᱚᱱ ᱟᱵᱚᱨᱮᱱ ᱵᱤᱵᱷᱤᱱᱱᱚ ᱯᱨᱟᱱᱛᱚ ᱠᱷᱚᱱ ᱦᱚᱲ ᱠᱚ ᱦᱮᱡ ᱠᱟᱛᱮ, ᱜᱤᱫᱽᱨᱟᱹ ᱠᱚ ᱦᱮᱡ ᱠᱟᱛᱮ ᱯᱟᱲᱦᱟᱣ ᱫᱟᱲᱮᱭᱟᱜᱼᱟ᱾ ᱛᱟᱨᱯᱚᱨᱮ ᱛᱟᱦᱮᱸ ᱠᱟᱱᱟ ᱡᱮ ᱟᱵᱚᱨᱮᱱ ᱡᱟᱦᱟᱸ ᱱᱟᱭᱠᱮ ᱵᱟᱵᱟ, ᱚᱨᱛᱷᱟᱛ ᱱᱟᱭᱠᱮ ᱵᱟᱵᱟ ᱜᱚᱵᱷᱢᱮᱱᱴ ᱟᱜ ᱡᱤᱭᱳ ᱛᱟᱦᱮᱸ ᱠᱟᱱᱟ, ᱜᱚᱛᱚ ᱵᱚᱪᱷᱚᱨ ᱠᱚ ᱮᱢ ᱞᱮᱫᱟ, 2021 ᱨᱮ ᱥᱚᱢᱵᱷᱚᱵᱚᱛᱚ᱾ ᱟᱫᱚ ᱚᱱᱟ ᱜᱚᱵᱷᱢᱮᱱᱴ ᱟᱜ ᱡᱤᱭᱳ ᱢᱮᱱᱟᱜᱼᱟ ᱡᱮ ᱱᱟᱭᱠᱮ, ᱯᱨᱚᱛᱤᱴᱤ ᱱᱟᱭᱠᱮ, ᱟᱵᱚ ᱡᱚᱛᱚ ᱜᱮ ᱱᱟᱭᱠᱮ ᱢᱮᱱᱟᱜ ᱠᱚ ᱛᱟᱵᱚᱱᱟ, ᱱᱟᱭᱠᱮ ᱡᱮᱱᱚ ᱵᱷᱟᱛᱟ ᱠᱚ ᱧᱟᱢ ᱢᱟ, ᱥᱟᱢᱢᱟᱱᱤᱠ ᱵᱷᱟᱛᱟ ᱠᱚ ᱧᱟᱢ ᱢᱟ, ᱢᱚᱣᱞᱚᱵᱤ ᱠᱚ ᱧᱟᱢ ᱢᱟ, ᱡᱮᱢᱚᱱ ᱱᱩᱠᱩ ᱯᱩᱨᱳᱦᱤᱛ ᱠᱚ ᱧᱟᱢ ᱢᱟ, ᱟᱵᱚᱨᱮᱱ ᱦᱚᱸ ᱡᱮᱱᱚ ᱠᱚ ᱧᱟᱢ ᱢᱟ᱾ ᱟᱫᱚ ᱡᱮᱦᱮᱛᱩ ᱱᱟᱭᱠᱮ ᱚᱨᱰᱟᱨ ᱢᱮᱱᱟᱜᱼᱟ, ᱱᱟᱭᱠᱮ ᱟᱹᱰᱤ ᱵᱞᱚᱠ ᱨᱮ ᱵᱟᱝᱠᱚ ᱧᱟᱢ ᱮᱫᱟ, ᱪᱮᱫ ᱞᱮᱠᱟ ᱢᱮᱢᱟᱨᱤ ᱞᱮᱠᱟ ᱵᱟᱝᱠᱚ ᱧᱟᱢ ᱮᱫᱟ, ᱤᱧᱟᱹᱜ ᱯᱟᱹᱛᱭᱟᱹᱣ ᱢᱮᱱᱟᱜᱼᱟ᱾ ᱟᱨ ᱟᱞᱮ ᱠᱟᱞᱞᱟᱴ ᱨᱮᱫᱚ ᱟᱹᱰᱤ ᱡᱷᱚᱛᱚ ᱜᱮ ᱢᱮᱠᱥᱤᱢᱟᱢ ᱠᱚ ᱧᱟᱢ ᱮᱫᱟ᱾ ᱟᱨ ᱚᱱᱟ ᱥᱟᱶ ᱥᱟᱶᱛᱮ ᱟᱵᱚᱨᱮᱱ ᱡᱟᱦᱟᱸᱭ ᱠᱷᱟᱢ ᱠᱷᱩᱱᱴᱤ ᱢᱟᱹᱡᱷᱤ ᱵᱟᱵᱟ, ᱡᱚᱜᱽ ᱢᱟᱹᱡᱷᱤ ᱵᱟᱵᱟ, ᱜᱚᱰᱮᱛ ᱵᱟᱵᱟ ᱦᱚᱸ ᱥᱟᱝᱵᱤᱫᱷᱟᱱᱤᱠ ᱟᱹᱭᱫᱟᱹᱨ ᱞᱮᱠᱟᱛᱮ, ᱥᱳᱥᱟᱞ ᱣᱟᱨᱠᱟᱨ ᱞᱮᱠᱟᱛᱮ, ᱱᱩᱠᱩ ᱦᱚᱸ ᱡᱮᱱᱚ ᱥᱚᱱᱢᱟᱱᱤᱛ ᱨᱮᱠᱚ ᱢᱳᱴ ᱛᱤᱱᱟᱹᱜ ᱫᱟᱹᱵᱤ ᱛᱟᱦᱮᱸ ᱠᱟᱱᱟ? ᱟᱵᱚᱣᱟᱜ 17 ᱫᱚᱯᱷᱟ ᱫᱟᱹᱵᱤ ᱛᱟᱦᱮᱸ ᱠᱟᱱᱟ᱾ 17 ᱫᱚᱯᱷᱟ ᱫᱟᱹᱵᱤ ᱛᱟᱦᱮᱸ ᱠᱟᱱᱟ᱾ ᱟᱫᱚ ᱱᱚᱜᱼᱚ ᱱᱚᱣᱟ ᱫᱟᱹᱵᱤ ᱤᱫᱤ ᱠᱟᱛᱮ ᱟᱯᱮ ᱵᱤᱰᱤᱳ ᱦᱩᱭᱩᱜ ᱠᱟᱱᱟ, ᱰᱮᱯᱩᱴᱮᱥᱚᱱ ᱯᱮ ᱮᱢᱟᱫᱮᱭᱟ᱾ ᱦᱮᱸ, ᱵᱤᱰᱤᱳ᱾ ᱡᱮᱦᱮᱛᱩ ᱯᱨᱚᱥᱟᱥᱚᱱᱤᱠ ᱦᱮᱰ ᱠᱟᱱ ᱛᱟᱵᱚᱱᱟᱭ, ᱚᱱᱟ ᱦᱤᱥᱟᱹᱵ ᱛᱮ ᱱᱚᱣᱟ ᱵᱞᱚᱠ ᱨᱮ ᱟᱫᱚ ᱱᱚᱜᱼᱚ ᱱᱚᱣᱟ 17 ᱫᱚᱯᱷᱟ ᱫᱟᱹᱵᱤ ᱥᱟᱢᱟᱝ ᱨᱮ ᱫᱚᱦᱚ ᱠᱟᱛᱮ ᱡᱟᱦᱟᱸ ᱰᱮᱯᱩᱴᱮᱥᱚᱱ ᱯᱮ ᱮᱢᱟᱫᱮᱭᱟ, ᱟᱫᱚ ᱱᱚᱣᱟ ᱤᱫᱤ ᱠᱟᱛᱮ ᱵᱤᱰᱤᱳ ᱥᱟᱦᱮᱵᱽ ᱪᱮᱫ ᱠᱚ ᱟᱥᱥᱟᱥ ᱮ ᱮᱢᱟᱫ ᱯᱮᱭᱟ? ᱦᱮᱸ, ᱵᱤᱰᱤᱳ ᱥᱟᱦᱮᱵᱽ ᱡᱟᱦᱟᱸ ᱟᱥᱥᱟᱥ ᱮ ᱠᱷᱩᱵ ᱱᱟᱯᱟᱭ ᱵᱷᱟᱵ ᱛᱮᱜᱮ, ᱡᱩᱫᱤᱭᱳ ᱢᱤᱫ ᱪᱟᱸᱫᱳ ᱜᱟᱱ ᱦᱮᱡ ᱠᱟᱱᱟ, ᱟᱭᱟᱜ ᱡᱮᱦᱮᱛᱩ ᱟᱥᱥᱟᱥ ᱮ ᱮᱢ ᱠᱟᱫᱟ, ᱟᱹᱰᱤ ᱱᱟᱯᱟᱭ ᱟᱥᱥᱟᱥ ᱮ ᱮᱢ ᱠᱟᱫᱟ᱾ ᱡᱮ ᱟᱯᱮ ᱡᱩᱫᱤ ᱱᱟᱭᱠᱮ ᱢᱮᱱᱟᱜᱼᱟ, ᱱᱟᱭᱠᱮ ᱵᱷᱟᱛᱟ ᱡᱟᱦᱟᱸ ᱠᱚ ᱟᱯᱮ ᱪᱟᱹᱞᱩ ᱢᱮᱱᱟᱜᱼᱟ, ᱤᱧ ᱵᱟᱰᱟᱭ, ᱟᱡ ᱦᱚᱸ ᱞᱟᱹᱭ ᱫᱟ᱾ ᱱᱚᱣᱟ ᱵᱞᱚᱠ ᱨᱮ ᱥᱟᱹᱨᱤ ᱜᱮ ᱟᱹᱰᱤ ᱟᱭᱢᱟ ᱟᱹᱜᱩᱣᱟᱹᱧ ᱯᱮ, ᱛᱟᱭᱱᱚᱢ ᱫᱟᱨᱟᱢ ᱚᱱᱟᱧ ᱧᱮᱞᱟ ᱮᱵᱚᱝ ᱦᱟᱭᱟᱨ ᱚᱛᱷᱚᱨᱤᱴᱤ ᱡᱟᱦᱟᱸᱭ ᱚᱸᱰᱮᱧ ᱵᱷᱮᱡᱟᱭᱟ, ᱱᱚᱣᱟ ᱠᱚ ᱞᱟᱹᱭ ᱥᱚᱫᱚᱨ ᱟᱠᱟᱫᱟᱭ᱾ ᱚᱱᱟ ᱥᱟᱶ ᱥᱟᱶᱛᱮ ᱞᱟᱹᱭ ᱠᱮᱫᱟ ᱵᱷᱳᱴ ᱦᱟᱥᱟ ᱠᱷᱚᱱ ᱟᱞᱮ ᱦᱚᱸ ᱩᱪᱪᱷᱮᱫᱮᱫ ᱠᱚᱣᱟ ᱵᱤᱮᱞᱟᱨᱳ ᱠᱷᱚᱱ, ᱠᱤᱱᱛᱩ ᱱᱚᱣᱟ ᱵᱤᱮᱞᱟᱨᱳ ᱠᱤᱱᱛᱩ ᱟᱹᱰᱤ ᱜᱷᱩᱜᱩᱨ ᱵᱟᱥᱟᱭ ᱛᱮᱭᱟᱨ ᱟᱠᱟᱫᱟ᱾ ᱱᱚᱣᱟ ᱠᱤᱱᱛᱩ ᱴᱷᱤᱠ ᱜᱮᱭᱟ, ᱱᱚᱝᱠᱟᱱ ᱡᱩᱫᱤ ᱵᱟᱹᱲᱤᱡ ᱠᱟᱹᱢᱤ ᱦᱩᱭᱩᱜᱼᱟ, ᱤᱧ ᱴᱷᱮᱱ ᱟᱯᱮ ᱯᱮ ᱥᱯᱮᱥᱤᱯᱷᱤᱠ ᱯᱮ ᱦᱤᱡᱩᱜᱼᱟ, ᱤᱧ ᱚᱱᱟᱧ ᱧᱮᱞᱟ᱾ ᱟᱨ ᱱᱟᱯᱟᱭ ᱜᱮ ᱟᱯᱮ ᱥᱟᱶᱛᱮ ᱵᱮᱵᱚᱦᱟᱨ ᱟᱠᱟᱫᱟ᱾ ᱱᱟᱯᱟᱭ ᱜᱮ ᱵᱮᱵᱚᱦᱟᱨ ᱟᱠᱟᱫᱟᱭ᱾ ᱛᱚᱵᱮ ᱚᱱᱟ ᱦᱚᱸᱞᱮ ᱢᱮᱛᱟᱜ ᱫᱮᱭᱟ, ᱟᱢ ᱡᱮ ᱱᱚᱣᱟ ᱰᱟᱦᱟᱨ ᱨᱮ ᱱᱚᱰᱮ ᱮᱥᱮᱫ ᱠᱮᱫᱟ ᱟᱨ ᱟᱞᱮ ᱞᱮ ᱱᱚᱰᱮ ᱞᱮ ᱮᱴᱠᱮᱴᱚᱬᱮ ᱠᱮᱫᱟ, ᱱᱚᱣᱟ ᱫᱚ ᱡᱮ ᱵᱟᱝ, ᱚᱱᱟ ᱫᱚ ᱟᱯᱮ ᱴᱷᱤᱠ ᱜᱮᱯᱮ ᱠᱚᱨᱟᱣ ᱮᱫᱟ, ᱴᱷᱤᱠ ᱜᱮᱭᱟ᱾ ᱠᱟᱨᱚᱱ ᱯᱨᱤᱱᱥᱤᱯᱟᱞ ᱞᱮᱠᱟᱛᱮ ᱤᱧ ᱫᱚ ᱟᱯᱮ ᱥᱟᱜᱚᱛᱚᱢ, ᱱᱚᱣᱟ ᱫᱚ ᱞᱟᱹᱭ ᱠᱟᱱᱟ᱾ ᱟᱨ ᱢᱤᱫᱴᱮᱱ ᱰᱤᱢᱟᱱᱰ ᱛᱟᱦᱮᱸ ᱠᱟᱱᱟ ᱵᱷᱩ ᱮᱥᱴᱤ ᱥᱟᱨᱴᱤᱯᱷᱤᱠᱮᱴ᱾ ᱢᱮᱛᱟᱜ ᱫᱮᱭᱟᱞᱮ ᱡᱮ ᱱᱚᱰᱮ ᱵᱷᱩ ᱮᱥᱴᱤ ᱥᱟᱨᱴᱤᱯᱷᱤᱠᱮᱴ ᱵᱞᱚᱠ ᱠᱷᱚᱱ ᱢᱟᱱᱮ ᱩᱰᱩᱠᱚᱜ ᱠᱟᱱᱟ᱾ ᱚᱨᱛᱷᱟᱛ ᱟᱢ ᱦᱚᱸᱢ ᱥᱳᱭᱫᱟ, ᱵᱤᱥᱤ ᱴᱟᱠᱟ ᱥᱳᱭᱫᱟ, ᱟᱢ ᱦᱚᱸᱢ ᱥᱳᱭᱫᱟ, ᱮᱥᱰᱤᱳ ᱴᱷᱮᱱ ᱩᱰᱩᱠᱚᱜ ᱠᱟᱱᱟ᱾ ᱛᱚ ᱱᱚᱣᱟ ᱠᱚᱫᱚ ᱥᱴᱨᱤᱠᱴᱞᱤ ᱵᱷᱟᱵᱮ ᱵᱚᱱᱫᱚᱜ ᱠᱟᱱᱟ᱾ ᱮᱵᱚᱝ ᱡᱩᱫᱤ ᱟᱞᱮ ᱞᱮ ᱧᱮᱞᱟ, ᱚ-ᱟᱹᱫᱤᱵᱟᱹᱥᱤ ᱠᱚ ᱡᱮ ᱠᱳᱱᱳ ᱡᱟᱭᱜᱟ ᱨᱮᱠᱚ ᱵᱟᱦᱮᱞ ᱢᱮᱱᱟᱜ ᱠᱚᱣᱟ, ᱟᱞᱮ ᱠᱤᱱᱛᱩ ᱜᱚᱲᱚ ᱟᱞᱮ ᱟᱫᱚ ᱟᱢ ᱦᱚᱸ ᱟᱞᱮ ᱞᱮ ᱵᱟᱲᱟᱭ ᱠᱟᱱᱟ᱾ ᱟᱫᱚ ᱵᱟᱝ, ᱱᱚᱣᱟ ᱟᱞᱮ ᱱᱚᱣᱟ ᱯᱚᱫᱚᱠᱷᱮᱯ ᱠᱚ ᱟᱹᱰᱤ ᱡᱳᱨᱟᱞᱳ ᱞᱮ ᱦᱟᱛᱟᱣ ᱠᱟᱫᱟ, ᱱᱚᱣᱟ ᱡᱤᱱᱤᱥ ᱟᱫᱚ ᱫᱚᱥᱟᱨ ᱫᱚ ᱵᱟᱝ ᱦᱩᱭᱩᱜᱼᱟ᱾ ᱟᱨ ᱞᱟᱹᱭ ᱦᱩᱭ ᱠᱟᱱᱟ ᱳᱭᱛᱤᱦᱟᱥᱤᱠ ᱡᱟᱦᱟᱸ ᱫᱚ ᱦᱩᱭᱩᱜ ᱠᱟᱱᱟ ᱵᱤᱨ ᱵᱟᱱᱴᱟ, ᱵᱤᱨ ᱡᱳᱫᱽᱫᱷᱟ ᱵᱟᱵᱟ ᱛᱤᱞᱠᱟᱹ ᱢᱟᱹᱡᱷᱤ, ᱱᱚᱣᱟᱭ ᱢᱮᱱ ᱦᱩᱭᱱᱟ ᱡᱮ 1784 ᱥᱟᱞᱮ ᱠᱞᱤᱵᱞᱮᱱᱰ ᱮ ᱜᱚᱡ ᱠᱮᱫᱮᱭᱟ, ᱠᱞᱤᱵᱞᱮᱱᱰ ᱵᱚᱲᱚ ᱞᱟᱞ ᱮ ᱜᱚᱡ ᱠᱮᱫᱮᱭᱟ᱾ ᱛᱟᱦᱞᱮ ᱵᱤᱨᱥᱟ ᱢᱩᱱᱰᱟ ᱡᱮᱢᱚᱱ ᱪᱷᱩᱴᱤ ᱜᱷᱳᱥᱚᱱᱟᱭᱮᱱᱟ, ᱱᱟᱯᱟᱭ ᱠᱟᱛᱷᱟ, ᱠᱮᱱᱫᱨᱚ ᱥᱚᱨᱠᱟᱨ ᱟᱞᱮ ᱪᱮᱛᱟᱱ ᱨᱮ ᱨᱟᱠᱟᱵ ᱮᱱᱟ, ᱵᱷᱳᱴ ᱫᱤᱭᱮ᱾ ᱠᱤᱱᱛᱩ ᱟᱞᱮᱭᱟᱜ ᱰᱤᱢᱟᱱᱰ ᱦᱩᱭᱩᱜ ᱠᱟᱱᱟ, ᱟᱢ ᱱᱚᱣᱟᱢ ᱵᱷᱮᱡᱟᱭᱟ ᱡᱮ ᱵᱤᱨᱥᱟ ᱟᱵᱚᱭᱤᱡ ᱵᱟᱵᱟ ᱛᱤᱞᱠᱟᱹ ᱢᱟᱹᱡᱷᱤᱭᱟᱜ ᱟᱥ ᱯᱷᱤᱨᱤᱰᱚᱢ ᱯᱷᱟᱭᱴᱟᱨ ᱞᱮᱠᱟᱛᱮ ᱦᱩᱭᱩᱜ ᱠᱟᱱᱟ᱾ 20 ᱯᱷᱮᱵᱽᱨᱩᱣᱟᱨᱤ ᱡᱮᱱᱚ ᱯᱟᱞᱚᱱᱤᱭᱚ ᱫᱤᱱ ᱵᱟ ᱪᱷᱩᱴᱤ ᱫᱤᱵᱚᱥ ᱦᱚᱸ ᱞᱟᱹᱭ ᱦᱩᱭ ᱠᱟᱱᱟ᱾ ᱯᱞᱟᱥ 30ᱥᱮ ᱡᱩᱱ, ᱳᱭᱛᱤᱦᱟᱥᱤᱠ 30ᱥᱮ ᱡᱩᱱ ᱥᱟᱫᱷᱤᱱᱚᱛᱟ ᱥᱚᱝᱜᱨᱟᱢ ᱥᱤᱫᱩ ᱢᱩᱨᱢᱩ, ᱱᱩᱠᱩ ᱠᱚ ᱡᱮ ᱠᱚ ᱞᱟᱹᱲᱦᱟᱹᱭ ᱞᱮᱫᱟ, ᱦᱩᱞ ᱫᱤᱵᱚᱥ ᱦᱤᱞᱳᱜ ᱟᱞᱮ ᱪᱷᱩᱴᱤ ᱞᱮ ᱧᱟᱢ ᱢᱟ, ᱱᱚᱣᱟ ᱢᱟᱝ ᱯᱟᱦᱴᱟ ᱟᱞᱮ ᱞᱮ ᱫᱚᱦᱚ ᱠᱟᱫᱟ᱾ ᱟᱨ ᱚᱱᱟ ᱥᱟᱶ ᱥᱟᱶᱛᱮ ᱱᱚᱜᱼᱚᱭ ᱡᱟᱦᱟᱸ ᱢᱟᱱᱮ ᱯᱨᱟᱠᱨᱤᱛᱤᱠ ᱫᱩᱨᱡᱳᱜᱽ ᱦᱩᱭᱱᱟ ᱠᱚ ᱫᱤᱱ ᱢᱟᱲᱟᱝ ᱨᱮ, ᱡᱟᱦᱟᱸ ᱟᱵᱚ ᱟᱹᱞᱩ ᱪᱟᱥ, ᱟᱵᱚ ᱵᱷᱟᱜ ᱪᱟᱹᱥᱤ, ᱵᱚᱨᱜᱟ ᱪᱟᱹᱥᱤ, ᱵᱟ ᱡᱟᱦᱟᱸᱭ ᱫᱚ ᱦᱩᱭᱩᱜ ᱠᱟᱱᱟ ᱞᱤᱡ ᱠᱟᱛᱮ ᱟᱵᱚ ᱵᱚᱱ ᱨᱮᱸᱜᱮᱡ ᱦᱚᱲ ᱵᱚᱱ ᱪᱟᱥ ᱟᱠᱟᱫᱟ, ᱟᱵᱚ ᱠᱷᱮᱨᱣᱟᱞ ᱠᱚ ᱪᱟᱥ ᱟᱠᱟᱫᱟ, ᱟᱯᱮ ᱫᱚ ᱠᱤᱥᱟᱹᱬ ᱦᱚᱲ ᱜᱮ ᱟᱵᱟᱨ ᱦᱟᱸᱜ ᱠᱷᱚᱛᱤᱯᱩᱨᱚᱱ ᱯᱮ ᱮᱢᱟ ᱠᱚᱣᱟ, ᱠᱤᱥᱚᱠ ᱥᱚᱱᱢᱟᱱ ᱱᱤᱫᱷᱤ ᱯᱮ ᱮᱢᱟ ᱠᱚᱣᱟ᱾ ᱟᱞᱮᱭᱟᱜ ᱰᱤᱢᱟᱱᱰ ᱦᱩᱭᱩᱜ ᱠᱟᱱᱟ ᱯᱚᱧᱪᱟᱭᱮᱛ ᱞᱮᱵᱮᱞ ᱠᱷᱚᱱ ᱚᱱᱟ ᱡᱮᱢᱚᱱ ᱚᱸᱰᱮ ᱴᱷᱤᱠᱟᱹ ᱠᱟᱛᱮ ᱟᱞᱮ ᱨᱮᱱ ᱦᱚᱲ ᱯᱚᱧᱪᱟᱭᱮᱛ ᱚᱱᱟ ᱥᱟᱨᱴᱤᱯᱷᱤᱠᱮᱴ ᱮᱢᱚᱜ ᱢᱟᱭ, ᱚᱱᱟ ᱥᱟᱨᱴᱤᱯᱷᱤᱠᱮᱴ ᱮᱢ ᱠᱟᱛᱮ ᱟᱞᱮ ᱨᱮᱱ ᱠᱚ ᱧᱟᱢ ᱢᱟ᱾ ᱛᱚ ᱱᱚᱣᱟ ᱦᱚᱸ ᱰᱤᱢᱟᱱᱰ ᱫᱚᱦᱚ ᱟᱠᱟᱱᱟ᱾ ᱟᱪᱪᱷᱟ ᱵᱤᱡᱚᱭ ᱵᱟᱹᱵᱩ, ᱟᱪᱪᱷᱟ, ᱱᱚᱣᱟ ᱫᱚ ᱚᱠᱟ ᱡᱟᱭᱜᱟ ᱨᱮ ᱰᱮᱯᱩᱴᱮᱥᱚᱱ ᱯᱮ ᱮᱢ ᱠᱮᱫᱟ, ᱠᱟᱹᱴᱤᱡ ᱞᱟᱹᱭ ᱵᱤᱱ᱾ ᱚᱠᱟ ᱡᱟᱭᱜᱟ ᱨᱮ ᱰᱮᱯᱩᱴᱮᱥᱚᱱ ᱯᱮ ᱮᱢ ᱠᱮᱫᱟ? ᱱᱚᱣᱟ ᱫᱚ ᱦᱩᱭᱩᱜ ᱠᱟᱱᱟ ᱟᱵᱚ ᱯᱩᱨᱵᱚ ᱵᱚᱨᱫᱷᱚᱢᱟᱱ ᱡᱮᱞᱟ ᱨᱮᱱᱟᱜ ᱡᱟᱦᱟᱸ ᱫᱚ ᱯᱟᱦᱟᱲᱦᱟᱹᱴᱤ ᱨᱮ, ᱱᱚᱣᱟ ᱢᱮᱢᱟᱨᱤ 2 ᱱᱚᱢᱵᱚᱨ BDO office, ᱢᱟᱱᱮ ᱵᱞᱚᱠ ᱰᱮᱵᱷᱞᱚᱯᱢᱮᱱᱴ ᱚᱯᱷᱤᱥ ᱫᱚ ᱚᱵᱚᱥᱛᱷᱤᱛᱚ ᱯᱟᱦᱟᱲᱦᱟᱹᱴᱤ, ᱱᱚᱣᱟ ᱥᱟᱛᱜᱟᱪᱷᱤᱭᱟᱹ ᱟᱨ ᱱᱚᱛᱮ ᱦᱩᱭᱩᱜ ᱠᱟᱱᱟ ᱠᱟᱞᱱᱟ ᱨᱳᱰ, ᱯᱟᱦᱟᱲᱦᱟᱹᱴᱤ ᱢᱳᱲ ᱡᱟᱯᱟᱜ, ᱱᱚᱣᱟ ᱢᱮᱢᱟᱨᱤ 2 BDO᱾ ᱟᱪᱪᱷᱟ, ᱟᱹᱵᱤᱱᱟᱜ ᱧᱩᱛᱩᱢ ᱩᱯᱨᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱤᱡᱚᱭ ᱪᱚᱱᱫᱨᱚ ᱥᱚᱨᱮᱱ᱾ ᱟᱹᱞᱤᱧ ᱫᱚ ᱯᱩᱨᱵᱚ ᱵᱚᱨᱫᱷᱚᱢᱟᱱ ᱡᱮᱞᱟ ᱨᱮᱱ ᱡᱮᱞᱟ ᱯᱟᱨᱜᱟᱱᱟ ᱵᱟᱵᱟ, ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱫᱤᱠᱩ ᱛᱮᱫᱚ ᱠᱚ ᱞᱟᱹᱭᱫᱟ ᱡᱮᱞᱟ ᱥᱚᱵᱷᱟᱯᱚᱛᱤ, ᱵᱷᱟᱨᱚᱛ ᱡᱟᱠᱟᱛ ᱢᱟᱹᱡᱷᱤ᱾ ᱟᱪᱪᱷᱟ, ᱦᱩᱫᱤᱥ ᱴᱤᱵᱷᱤ ᱯᱟᱦᱴᱟ ᱠᱷᱚᱡ ᱵᱤᱡᱚᱭ ᱵᱟᱹᱵᱩ ᱡᱚᱦᱟᱨ ᱜᱮ᱾ ᱴᱷᱤᱠ ᱜᱮᱭᱟ, ᱡᱚᱦᱟᱨ ᱜᱮ ᱜᱚᱢᱠᱮ᱾ ᱟᱹᱰᱤ ᱱᱟᱯᱟᱭ, ᱟᱹᱵᱤᱱ ᱵᱤᱱ ᱦᱮᱡ ᱠᱟᱱᱟ, ᱟᱹᱰᱤ ᱥᱟᱨᱦᱟᱣ᱾ ᱴᱷᱤᱠ᱾